ᱢᱩᱞᱟᱹ ᱟᱲᱟᱜ ᱡᱚᱢ ᱠᱟᱜ ᱢᱟ᱾ ᱠᱚᱲᱟ ᱫᱚ ᱪᱮᱫ, ᱠᱩᱲᱤ ᱦᱚᱸ ᱠᱩᱲᱤ ᱠᱚ ᱟᱹᱪᱩᱨ ᱜᱚᱫᱚᱜᱼᱟ᱾ ᱪᱮᱫ ᱞᱮᱠᱟ? ᱟᱲᱟᱜ ᱫᱚ ᱵᱟᱝ, ᱚᱱᱟ ᱫᱟ᱾ ᱫᱟᱭ ᱡᱚᱢ ᱟᱠᱟᱫ ᱠᱷᱟᱱ ᱰᱟᱴᱟ ᱡᱷᱟᱠ ᱡᱷᱟᱠ ᱧᱮᱞᱚᱜ ᱛᱟᱞᱟᱝᱟ᱾ ᱡᱷᱟᱠᱟᱥ ᱧᱮᱞᱚᱜᱼᱟ᱾ ᱦᱮᱸ, ᱟᱡ ᱯᱟᱹᱪᱷᱞᱟᱹ ᱥᱮᱫ ᱠᱷᱚᱱ ᱦᱚᱸ ᱥᱟᱢᱟᱝ ᱥᱮᱫ ᱮᱢ ᱟᱹᱪᱩᱨ ᱜᱚᱫᱚᱜ, ᱚᱠᱚᱭ ᱠᱩᱲᱤ ᱱᱟᱭ ᱚᱱᱠᱟᱱ ᱠᱟᱱᱟ᱾ ᱤᱠᱷᱟᱹᱱ ᱟᱞᱮ ᱥᱮᱫ ᱫᱚ ᱛᱟᱞᱟᱝ ᱢᱩᱞᱟᱹ ᱟᱲᱟᱜ ᱛᱮᱫᱚ ᱵᱟᱠᱚ ᱵᱩᱡᱷᱟᱹᱣᱟ᱾ ᱵᱟᱝᱟ᱾ ᱟᱢ ᱪᱮᱫ ᱞᱮᱠᱟ ᱨᱮ? ᱵᱷᱮᱜᱟᱨ ᱠᱚ ᱧᱩᱛᱩᱢ ᱟᱠᱟᱫ ᱟᱞᱮ ᱥᱮᱫ ᱫᱚ᱾ ᱟᱢ ᱫᱚᱢ ᱪᱮᱫ ᱞᱮᱠᱟ ᱨᱮ ᱢᱩᱞᱟᱹ ᱟᱲᱟᱜ? ᱟᱞᱮ ᱥᱮᱫ ᱫᱚᱠᱚ ᱧᱩᱛᱩᱢ ᱟᱠᱟᱫ ᱩᱫᱽᱜᱟᱹᱨ ᱟᱲᱟᱜ᱾ ᱦᱮᱸ᱾ ᱩᱫᱽᱜᱟᱹᱨ ᱟᱲᱟᱜ ᱠᱚ ᱧᱩᱛᱩᱢ ᱟᱠᱟᱫᱟ᱾ ᱟᱪᱪᱷᱟ᱾ ᱟᱨ ᱵᱟᱠᱷᱟᱱ ᱢᱤᱫ ᱫᱷᱟᱣ ᱜᱟᱱ ᱰᱷᱮᱨ ᱫᱷᱟᱨᱟ ᱢᱩᱞᱟᱹ ᱟᱲᱟᱜ ᱡᱚᱢ ᱠᱟᱛᱮ ᱩᱭᱩ ᱯᱚᱴᱚᱢ ᱵᱤᱰᱟᱹᱣ ᱢᱮ᱾ ᱟᱹᱭᱩᱵ᱾ ᱟᱹᱭᱩᱵ ᱡᱚᱦᱚᱜ ᱡᱚᱢ ᱠᱟᱛᱮ ᱩᱭᱩ ᱯᱚᱴᱚᱢ ᱠᱚᱢᱮ, ᱟᱨ ᱪᱮᱫ ᱞᱮᱠᱟᱢ ᱩᱫᱽᱜᱟᱹᱨᱚᱜ ᱠᱟᱱᱟ᱾ ᱢᱟᱱᱮ ᱵᱟᱢ ᱴᱟᱨᱦᱟᱣᱟ? ᱵᱟᱢ ᱴᱟᱨᱦᱟᱣ ᱠᱮᱭᱟ ᱛᱟᱞᱟᱝ, ᱩᱭᱩ ᱯᱚᱴᱚᱢ ᱫᱚ ᱵᱟᱭ ᱥᱟᱦᱟᱣᱟ᱾ ᱩᱫᱽᱜᱟᱹᱨᱚᱜᱼᱟ᱾ ᱩᱫᱽᱜᱟᱹᱨᱚᱜᱼᱟ᱾ ᱩᱫᱽᱜᱟᱹᱨ ᱛᱮᱢ ᱞᱚᱦᱚᱫ ᱩᱛᱟᱹᱨᱚᱜᱼᱟ᱾ ᱚᱱᱮᱧ ᱢᱮᱱᱟ, ᱫᱤᱥᱚᱢ ᱠᱷᱚᱵᱚᱨ ᱵᱟᱲᱟᱭ ᱥᱟᱱᱟᱢ ᱠᱷᱟᱱ ᱯᱟᱲᱦᱟᱣ ᱢᱮ ᱯᱮᱯᱚᱨ᱾ ᱫᱤᱥᱚᱢ ᱠᱷᱚᱵᱚᱨ ᱵᱟᱲᱟᱭ ᱥᱟᱱᱟᱢ ᱠᱷᱟᱱ ᱯᱟᱲᱦᱟᱣ ᱢᱮ ᱯᱮᱯᱚᱨ᱾ ᱟᱨ ᱦᱟᱺᱰᱤ ᱡᱩᱫᱤ ᱧᱩ ᱥᱟᱱᱟᱢ ᱠᱷᱟᱱ ᱵᱚᱰᱚᱡ ᱢᱮ ᱞᱚᱯᱚᱨ᱾ ᱦᱤᱥᱟᱹᱵ ᱠᱷᱚᱱᱟᱜ ᱡᱟᱹᱥᱛᱤ ᱦᱟᱺᱰᱤ ᱧᱩ ᱫᱚ ᱠᱚᱲᱟ ᱩᱛᱤ ᱥᱩᱛᱤ ᱜᱮ ᱵᱮᱠᱟᱨ᱾ ᱦᱚᱸ᱾ ᱦᱤᱥᱟᱹᱵ ᱠᱷᱚᱱᱟᱜ ᱡᱟᱹᱥᱛᱤ ᱦᱟᱺᱰᱤ ᱧᱩ ᱫᱚ ᱠᱚᱲᱟ ᱩᱛᱤ ᱥᱩᱛᱤ ᱜᱮ ᱵᱮᱠᱟᱨ᱾ ᱟᱨ ᱧᱩ ᱵᱩᱞ ᱠᱟᱛᱮ ᱦᱚᱸ ᱮᱨᱟ ᱥᱩᱨ ᱨᱮ ᱡᱚᱡᱚ ᱠᱷᱟᱨᱟ ᱜᱮᱢ ᱰᱷᱮᱠᱟ᱾ ᱪᱮᱫ ᱞᱮᱠᱟ ᱨᱮ ᱡᱚᱡᱚ? ᱰᱷᱮᱨᱮᱢ ᱧᱩ ᱠᱟᱜ ᱠᱷᱟᱱ ᱫᱚᱢ ᱯᱟᱹᱲᱭᱟᱹᱣ ᱠᱟᱜ ᱫᱚ ᱯᱟᱹᱨᱣᱟᱹ ᱥᱟᱞᱟᱜ᱾ ᱰᱮᱢ ᱛᱤᱱ ᱨᱮ ᱵᱷᱤᱡᱟ ᱵᱟᱢ ᱴᱷᱤᱠᱟᱹᱭᱟ᱾ ᱟᱨ ᱱᱮᱛᱟᱨ ᱠᱚᱲᱟ ᱢᱟ ᱧᱩ ᱠᱚᱢᱟ ᱰᱷᱮᱨ ᱜᱮᱠᱚ ᱧᱩᱭᱟ᱾ ᱩᱛᱤ ᱥᱩᱛᱤ᱾ ᱩᱛᱤ ᱟᱞᱚᱢ ᱥᱩᱛᱤ᱾ ᱢᱮᱱᱟ᱾ ᱟᱫᱚ ᱠᱩᱲᱤ ᱠᱚᱞᱟᱝ ᱥᱮᱨᱮᱧ ᱧᱚᱜ ᱟᱹᱠᱤᱱᱟ᱾ ᱟᱫᱚ ᱠᱟᱹᱴᱤᱡ ᱞᱟᱝ ᱠᱩᱴᱤᱭᱟ, ᱜᱚᱢᱠᱮ ᱢᱮᱱ ᱦᱚᱴᱚ ᱞᱮᱫ ᱛᱟᱦᱮᱸᱫ᱾ ᱚᱲᱟᱜ ᱦᱚᱲ ᱠᱚ ᱜᱚᱡ ᱞᱮᱱᱠᱷᱟᱱ ᱞᱟᱜᱟᱜ ᱠᱟᱱᱟ ᱚᱰᱚᱠ ᱫᱟᱲᱮ ᱢᱮᱨᱚᱢ᱾ ᱚᱲᱟᱜ ᱦᱚᱲ ᱠᱚ ᱜᱚᱡ ᱞᱮᱱᱠᱷᱟᱱ ᱞᱟᱜᱟᱜ ᱠᱟᱱᱟ ᱚᱰᱚᱠ ᱫᱟᱲᱮ ᱢᱮᱨᱚᱢ᱾ ᱢᱮᱨᱚᱢ᱾ ᱚᱸᱰᱮ ᱠᱷᱚᱱ ᱜᱮᱵᱚᱱ ᱜᱮᱫ ᱫᱚᱦᱚᱭᱟ ᱢᱚᱪᱚᱝ ᱵᱟᱨᱛᱮ ᱥᱮᱨᱚᱢ᱾ ᱦᱳᱭ᱾ ᱯᱮ ᱠᱚᱬᱟ ᱢᱚᱬᱮ ᱠᱚᱬᱟ ᱜᱮᱵᱚᱱ ᱫᱚᱦᱚᱭᱮᱫᱼᱟ ᱠᱟᱸᱛ ᱟᱨ ᱠᱟᱹᱴᱷᱤ᱾ ᱯᱮ ᱠᱚᱬᱟ ᱢᱚᱬᱮ ᱠᱚᱬᱟ ᱜᱮᱵᱚᱱ ᱢᱮᱛᱟᱜ ᱠᱟᱱᱟ ᱠᱟᱸᱛ ᱟᱨ ᱠᱟᱹᱴᱷᱤ᱾ ᱦᱚᱸ᱾ ᱵᱷᱟᱸᱰᱟᱱ ᱨᱮᱫᱚ ᱠᱚ ᱠᱩᱴᱟᱹᱢ ᱠᱚᱣᱟ ᱮᱸᱜᱟ ᱵᱟᱝᱠᱷᱟᱱ ᱯᱟᱹᱴᱷᱤ᱾ ᱯᱟᱹᱴᱷᱤ᱾ ᱱᱮᱛᱟᱨ ᱠᱚᱲᱟ ᱫᱚ ᱛᱟᱞᱟ ᱱᱚᱜᱼᱚ ᱱᱚᱝᱠᱟ ᱥᱚᱢᱟᱡᱽ ᱦᱚᱸᱠᱚ ᱵᱟᱹᱜᱤᱭᱟᱜ ᱠᱟᱱᱟ᱾ ᱩᱱᱤ ᱢᱮᱱᱟ, ᱯᱟᱹᱦᱤᱞ ᱫᱚᱠᱚ ᱛᱟᱦᱮᱸ ᱠᱟᱱᱟ ᱵᱚᱭᱦᱟ ᱢᱩᱨᱩᱠᱷ ᱦᱚᱲ ᱜᱮ ᱰᱷᱮᱨ᱾ ᱯᱟᱹᱦᱤᱞ ᱫᱚᱠᱚ ᱛᱟᱦᱮᱸ ᱠᱟᱱᱟ ᱵᱚᱭᱦᱟ ᱢᱩᱨᱩᱠᱷ ᱦᱚᱲ ᱜᱮ ᱰᱷᱮᱨ᱾ ᱦᱳᱭ᱾ ᱩᱱᱠᱩ ᱜᱮᱠᱚ ᱫᱚᱦᱚ ᱞᱮᱫᱼᱟ ᱫᱷᱚᱨᱚᱢ ᱜᱟᱲ ᱡᱟᱦᱮᱨ᱾ ᱡᱟᱦᱮᱨ᱾ ᱱᱮᱛᱟᱨ ᱠᱚᱲᱟ ᱢᱟ ᱡᱟᱦᱮᱨ ᱦᱚᱸ ᱠᱩᱫᱩᱨ ᱢᱳᱵᱟᱭᱤᱞ ᱮᱢ ᱤᱫᱤ ᱟᱠᱟᱫ ᱫᱚ᱾ ᱯᱤᱥᱠᱤᱡ ᱵᱟᱲᱟᱭᱮᱫ ᱟᱢ, ᱦᱮᱸ? ᱪᱮᱫ ᱮᱢ ᱟᱫ ᱟᱠᱟᱫ ᱞᱮᱠᱟ᱾ ᱩᱱᱤ ᱢᱮᱱᱟ, ᱵᱚᱸᱜᱟ ᱵᱩᱨᱩ ᱦᱤᱞᱳᱜ ᱦᱚᱸ ᱠᱚᱲᱟ ᱵᱩᱞ ᱠᱟᱛᱮ ᱨᱮ ᱡᱟᱦᱮᱨ ᱮ ᱪᱟᱞᱟᱜ ᱠᱟᱱᱟ, ᱟᱡ ᱫᱚ ᱵᱷᱚᱡᱚᱨ ᱵᱷᱚᱡᱚᱨ᱾ ᱟᱨ ᱡᱟᱦᱮᱨ ᱵᱚᱸᱜᱟ ᱵᱩᱨᱩ ᱢᱟᱱᱚᱛ ᱵᱟᱝᱛᱮ ᱡᱟᱦᱮᱨ ᱠᱚᱨᱮ ᱧᱩᱨᱩᱜ ᱠᱟᱱᱟ, ᱱᱮᱛᱟᱨ ᱫᱚ ᱴᱷᱮᱨ ᱵᱚᱡᱚᱨ᱾ ᱴᱷᱮᱨ ᱵᱚᱡᱚᱨ᱾ ᱥᱚᱲᱮ ᱡᱚᱢ ᱠᱟᱛᱮ ᱠᱚᱲᱟ ᱫᱚ ᱧᱤᱨ ᱠᱟᱱᱟᱢ ᱦᱩᱯᱩᱡ ᱦᱩᱯᱩᱡ᱾ ᱨᱩᱣᱟᱹᱲ ᱵᱮᱲᱟ ᱫᱚ ᱵᱟᱝ ᱜᱚᱜᱚᱜ ᱠᱟᱱᱟ ᱟᱵᱚᱣᱟᱜ ᱦᱟᱺᱰᱤ ᱴᱩᱠᱩᱡ᱾ ᱵᱟᱠᱚ ᱜᱚᱜᱚᱜᱼᱟ ᱛᱟᱞᱟᱝ, ᱱᱮᱛᱟᱨ ᱠᱚᱲᱟ ᱫᱚ ᱵᱟᱠᱚ ᱜᱚᱜᱚᱜᱼᱟ᱾ ᱦᱮᱸ? ᱪᱮᱫ ᱞᱮᱠᱟ ᱨᱮ ᱵᱟᱠᱚ ᱜᱚᱜᱚᱜᱼᱟ? ᱪᱮᱫ ᱞᱮᱠᱟ? ᱱᱮᱛᱟᱨ ᱢᱟ ᱦᱤᱨᱳ ᱦᱤᱨᱳ ᱠᱟᱪᱟ ᱧᱟᱢᱚᱜ ᱠᱟᱱᱟ, ᱦᱤᱨᱳ ᱦᱤᱨᱳ ᱰᱨᱮᱥ᱾ ᱦᱳᱭ᱾ ᱚᱱᱟ ᱰᱨᱮᱥ ᱛᱮ ᱰᱨᱮᱥ ᱠᱚ ᱟᱨ ᱚᱱᱟ ᱦᱮᱸᱫᱮ ᱴᱩᱠᱩᱡ ᱮ ᱜᱚᱜᱚᱜᱼᱟ? ᱡᱩᱫᱤ ᱡᱟᱦᱟᱸ ᱞᱮᱠᱟ ᱛᱚᱞᱚᱝ ᱛᱟᱭ ᱦᱮᱸᱫᱮ ᱟᱠᱟᱱᱟ ᱟᱨ ᱠᱩᱲᱤ ᱫᱚᱠᱚ ᱥᱟᱵᱮ ᱛᱮ ᱵᱟᱦᱟ ᱮᱱᱮᱡ ᱫᱚ? ᱵᱟᱠᱚ ᱥᱟᱵᱮ᱾ ᱵᱮᱠᱟᱨᱚᱜᱼᱟᱭ, ᱠᱚᱲᱟ ᱜᱤᱫᱽᱨᱟᱹᱭ ᱵᱮᱠᱟᱨᱚᱜᱼᱟ, ᱚᱱᱟ ᱛᱮᱠᱚ ᱵᱟᱝᱟ᱾ ᱚᱱᱟ ᱠᱟᱨᱚᱱ ᱢᱟᱜ ᱢᱚᱬᱮ ᱢᱟᱨᱟᱝ ᱫᱚᱥᱚᱱ ᱦᱩᱭ ᱟᱠᱟᱱ ᱠᱷᱟᱱ ᱴᱟᱸᱜᱟ ᱵᱩᱲᱤ ᱞᱟᱥᱮᱨ ᱠᱟᱛᱮ ᱪᱟᱞᱟᱜ ᱠᱟᱱᱟᱢ ᱡᱟᱦᱮᱨ᱾ ᱡᱟᱦᱮᱨ᱾ ᱡᱟᱝ ᱫᱚ ᱵᱟᱹᱨ ᱜᱤᱞ ᱵᱚᱫᱟ ᱯᱟᱪᱷᱮ ᱮᱠᱮᱱ ᱡᱤᱞᱮᱢ ᱞᱟᱦᱮᱨ᱾ ᱱᱚᱣᱟ ᱜᱟᱹᱫᱩᱨ ᱢᱳᱵᱟᱭᱤᱞ ᱨᱮᱭᱟᱜ ᱦᱚᱸ ᱟᱢᱟᱜ ᱩᱛᱤ ᱥᱩᱛᱤ ᱜᱩᱱᱮᱢ ᱞᱟᱹᱭᱮᱫ ᱛᱟᱢ ᱫᱚ᱾ ᱜᱩᱱ ᱜᱮᱭᱟ ᱛᱟᱞᱟᱝ᱾ ᱪᱮᱫ ᱞᱮᱠᱟ? ᱜᱩᱱ ᱜᱮᱭᱟ᱾ ᱟᱹᱰᱤ ᱡᱳᱨ ᱜᱩᱱ ᱟᱱᱟ ᱜᱩᱱ ᱫᱚ᱾ ᱤᱠᱷᱟᱹᱱ ᱢᱤᱫᱴᱟᱝ ᱛᱟᱞᱟᱝ ᱵᱟᱹᱧ ᱠᱩᱥᱤᱭᱟᱜ ᱠᱟᱱᱟ᱾ ᱜᱟᱹᱫᱩᱨ ᱢᱳᱵᱟᱭᱤᱞ ᱩᱱᱟᱹᱜ ᱜᱩᱱᱮᱢ ᱫᱚᱥ ᱠᱮᱫ ᱛᱟᱢᱟ᱾ ᱦᱳᱭ᱾ ᱟᱢᱮᱢ ᱢᱮᱱᱟ ᱯᱩᱭᱥᱟᱹ ᱵᱷᱮᱡᱟ ᱜᱟᱱᱚᱜᱼᱟ᱾ ᱯᱩᱭᱥᱟᱹ ᱵᱷᱮᱡᱟ ᱦᱚᱸ ᱜᱟᱱᱚᱜᱼᱟ᱾ ᱤᱧ ᱚᱱᱟ ᱞᱟᱹᱴᱩ ᱢᱳᱵᱟᱭᱤᱞ ᱨᱮ ᱯᱟᱹᱛᱭᱟᱹᱣ ᱵᱟᱹᱱᱩᱜᱼᱟ᱾ ᱪᱮᱫ ᱞᱮᱠᱟ ᱨᱮ? ᱟᱪᱪᱷᱟ, ᱟᱢᱟᱜ ᱞᱟᱹᱴᱩ ᱢᱳᱵᱟᱭᱤᱞ ᱠᱟᱱᱟ ᱟᱨ ᱤᱧᱟᱹᱜ ᱠᱟᱹᱴᱤᱡᱟᱜ᱾ ᱦᱳᱭ᱾ ᱟᱪᱪᱷᱟ, ᱟᱢᱟᱜ ᱡᱟᱦᱟᱸ ᱛᱤᱱ ᱡᱷᱟᱹᱞ ᱨᱮ ᱯᱷᱳᱱ ᱞᱟᱜᱟᱣ, ᱤᱧᱟᱹᱜ ᱩᱱᱟᱹᱜ ᱡᱷᱟᱹᱞ ᱨᱮ ᱞᱟᱜᱟᱣ ᱠᱟᱱᱟ ᱪᱮ ᱵᱟᱝ? ᱞᱟᱜᱟᱜᱼᱟ᱾ ᱟᱨ ᱛᱚᱵᱮ ᱪᱮᱫ ᱵᱟᱭ ᱜᱟᱱᱚᱜ ᱠᱟᱱ ᱛᱤᱧᱟᱹ? ᱭᱟ, ᱚᱱᱟ ᱛᱮᱫᱚ ᱵᱷᱤᱰᱤᱭᱳ ᱠᱚᱞ ᱛᱮᱦᱚᱸᱢ ᱧᱮᱯᱮᱞᱟ᱾ ᱨᱚᱯᱚᱲᱟᱢ᱾ ᱨᱚᱯᱚᱲᱟᱢ᱾ ᱮᱱᱠᱷᱟᱱ ᱢᱟ ᱟᱹᱰᱤ ᱜᱟᱱ ᱜᱟᱱᱚᱜᱼᱟ᱾ ᱟᱹᱰᱤ ᱜᱟᱱ᱾ ᱯᱩᱭᱥᱟᱹ ᱵᱷᱮᱡᱟ ᱦᱚᱸ ᱜᱟᱱᱚᱜᱼᱟ᱾ ᱯᱷᱳᱴᱳ ᱜᱟᱱᱚᱜᱼᱟ᱾ ᱟᱫᱚ? ᱮᱱᱠᱷᱟᱱ ᱚᱱᱠᱟ ᱢᱮᱱᱛᱮ ᱫᱚ ᱟᱢᱟᱜ ᱛᱮᱫᱚ ᱡᱚᱛᱚᱣᱟᱜ ᱜᱮ ᱜᱟᱱᱚᱜᱼᱟ᱾ ᱡᱚᱛᱚᱣᱟᱜ ᱜᱟᱱᱚᱜ, ᱵᱟᱠᱷᱟᱱ ᱱᱮᱛᱟᱨ ᱧᱮᱞ ᱢᱮ ᱛᱤᱱᱟᱹᱜ ᱜᱟᱱᱤᱧ ᱧᱮᱞᱮᱫ ᱠᱚᱣᱟ᱾ ᱦᱮᱸ᱾ ᱵᱟᱡᱟᱨ ᱨᱮ ᱟᱡ ᱡᱟᱶᱟᱭ ᱪᱟᱞᱟᱣ ᱠᱚᱜᱼᱟ, ᱯᱷᱳᱱ ᱛᱮᱠᱤᱱ ᱧᱮᱯᱮᱞᱟ, ᱮᱱᱦᱚᱸ ᱜᱤᱫᱽᱨᱟᱹ ᱠᱚ ᱦᱩᱭᱩᱜᱼᱟ᱾ ᱡᱚᱛᱚᱣᱟᱜ ᱜᱮ ᱠᱟᱹᱢᱤ ᱠᱟᱱᱟ᱾ ᱡᱚᱛᱚᱣᱟᱜ ᱦᱚᱲᱟᱜ ᱞᱟᱹᱜᱤᱫ ᱫᱚ ᱡᱚᱛᱚᱣᱟᱜ ᱮ ᱠᱟᱹᱢᱤ ᱠᱟᱱᱟ, ᱠᱷᱟᱹᱞᱤ ᱟᱯᱮᱭᱟᱜ ᱞᱟᱹᱜᱤᱫ ᱜᱮ ᱵᱟᱭ ᱠᱟᱹᱢᱤ ᱫᱟᱲᱮᱭᱟᱜᱼᱟ᱾ ᱪᱮᱫ ᱟᱞᱮᱭᱟᱜ ᱞᱟᱹᱜᱤᱫ? ᱦᱟᱸᱰᱮ ᱥᱤᱝᱨᱟᱹᱭ ᱪᱮᱫ ᱞᱟᱹᱜᱤᱫ ᱵᱟᱵᱚᱱ ᱪᱟᱞᱟᱜᱼᱟ? ᱟᱢ ᱴᱷᱤᱠᱟᱹᱭᱮᱫ ᱜᱮᱭᱟᱢ ᱛᱚ? ᱵᱟᱠᱷᱟᱱ ᱦᱟᱹᱠᱤᱱ ᱠᱩᱲᱤ ᱴᱷᱮᱱ ᱤᱧ ᱞᱟᱜᱟ ᱯᱟᱲᱟ ᱠᱤᱱᱟᱹᱧ, ᱠᱩᱞᱤ ᱠᱤᱱᱟ, ᱞᱟᱹᱭ ᱟᱹᱠᱤᱱ᱾ ᱪᱮᱫ? ᱱᱩᱭ ᱠᱷᱟᱹᱛᱤᱨ ᱛᱮ ᱵᱟᱨᱭᱟ ᱥᱤᱝᱨᱟᱹᱭ ᱞᱮ ᱵᱟᱞᱮ ᱪᱟᱞᱟᱣ ᱫᱟᱲᱮᱭᱟᱜᱼᱟ᱾ ᱵᱟᱨᱭᱟ ᱥᱤᱝᱨᱟᱹᱭ ᱵᱚᱱ ᱵᱟᱹᱠᱤ ᱞᱮᱱᱟ, ᱵᱟᱪᱚ? ᱵᱟᱨᱭᱟ ᱥᱤᱝᱨᱟᱹᱭ ᱞᱮ ᱠᱮᱱᱥᱮᱞ ᱠᱮᱫᱟ᱾ ᱟᱪᱪᱷᱟ, ᱟᱢᱤᱡ ᱯᱩᱛᱨᱟᱹ ᱠᱚᱲᱟ ᱡᱚᱠᱷᱟ ᱵᱟᱞᱟ ᱧᱮᱯᱮᱞ ᱪᱮᱫ ᱞᱟᱹᱜᱤᱫ ᱵᱟᱯᱮ ᱠᱚᱨᱟᱣ ᱞᱮᱫᱼᱟ ᱛᱚᱵᱮ? ᱵᱟᱞᱟ ᱧᱮᱯᱮᱞ ᱪᱮᱫ ᱞᱟᱹᱜᱤᱫ ᱵᱟᱯᱮ ᱠᱚᱨᱟᱣ ᱞᱮᱫᱼᱟ? ᱪᱮᱠᱟ ᱵᱟᱞᱮ ᱠᱚᱨᱟᱣ ᱞᱮᱫᱼᱟ? ᱠᱚᱨᱟᱣ ᱠᱮᱫ ᱫᱚᱞᱮ᱾ ᱟᱫᱚ ᱯᱮ ᱪᱟᱞᱟᱣᱮᱱ ᱫᱚ᱾ ᱪᱟᱞᱟᱣ ᱵᱟᱠᱷᱟᱱ ᱫᱚ, ᱚᱱᱟ ᱫᱚ ᱵᱟᱞᱟ ᱧᱮᱯᱮᱞ ᱫᱚ ᱚᱠᱟ ᱞᱮᱠᱟ? ᱚᱠᱟ ᱞᱮᱠᱟ? ᱚᱸᱰᱮ ᱠᱷᱚᱱ ᱜᱮ ᱦᱩᱱᱟᱹᱝ ᱯᱮ ᱧᱮᱯᱮᱞ ᱠᱚᱜ ᱠᱷᱟᱱ ᱵᱟᱭ ᱜᱟᱱᱚᱜ ᱠᱟᱱᱟ? ᱞᱟᱹᱴᱩ ᱢᱳᱵᱟᱭᱤᱞ ᱢᱟ ᱡᱚᱛᱚᱣᱟᱜ ᱜᱟᱱᱚᱜ ᱠᱟᱱᱟ ᱞᱟᱹᱭ ᱫᱚ᱾ ᱦᱳᱭ᱾ ᱧᱮᱯᱮᱞ ᱦᱚᱸ ᱜᱟᱱᱚᱜ ᱠᱟᱱᱟ, ᱨᱚᱯᱚᱲ ᱦᱚᱸ ᱜᱟᱱᱚᱜ ᱠᱟᱱᱟ᱾ ᱚᱱᱠᱟ ᱦᱩᱱᱟᱹᱝ ᱟᱨ ᱥᱮᱨᱮᱧ ᱵᱟᱲᱟ ᱯᱮ ᱚᱸᱰᱮ ᱠᱷᱚᱱ᱾ ᱮ ᱵᱟᱞᱟ, ᱢᱟᱥᱮ ᱵᱟᱞᱟ, ᱚᱱᱠᱟ ᱵᱟᱝ? ᱦᱳᱭ᱾ ᱚᱱᱠᱟ ᱫᱚ ᱵᱟᱭ ᱜᱟᱱᱚᱜᱼᱟ ᱛᱟᱦᱞᱮ ᱯᱷᱳᱱ ᱛᱮᱫᱚ, ᱚᱱᱟ ᱫᱚ ᱥᱮᱱ ᱞᱮᱱ ᱮᱱᱟ᱾ ᱥᱮᱱ ᱞᱮᱱ ᱮᱱᱟ᱾ ᱚᱱᱟᱛᱮ ᱚᱱᱟ ᱡᱚᱛᱚᱣᱟᱜ ᱠᱟᱹᱢᱤ ᱫᱚ ᱛᱟᱞᱟᱝ ᱵᱟᱭ ᱢᱮᱱᱟ᱾ ᱟᱫᱚ ᱚᱱᱟᱜᱮ ᱠᱩᱲᱤ ᱞᱟᱝ ᱥᱮᱨᱮᱧ ᱧᱚᱜ ᱟᱹᱠᱤᱱᱟ᱾